ᱟᱹᱰᱤ ᱞᱚᱜᱚᱱ ᱮᱢ ᱦᱮᱡ ᱮᱱ ᱫᱚ᱾ ᱦᱳᱭ, ᱵᱷᱟᱜᱟᱣ ᱠᱤᱫᱤᱧᱟ ᱠᱚ᱾ ᱠᱟᱹᱢᱤ? ᱪᱮᱫ ᱞᱟᱹᱜᱤᱫ? ᱮᱴᱟᱜ ᱠᱚᱠᱚ ᱧᱟᱢ ᱠᱮᱫ ᱠᱚᱣᱟ᱾ ᱠᱷᱟᱹᱞᱤ ᱟᱹᱰᱤ ᱞᱟᱸᱜᱟᱧ ᱵᱩᱡᱷᱟᱹᱣ ᱠᱮᱜᱼᱟ᱾ ᱪᱮᱫ ᱞᱟᱹᱜᱤᱫ ᱠᱚ ᱵᱷᱟᱜᱟᱣ ᱠᱮᱫ ᱢᱮᱛᱮ? ᱮᱴᱟᱜ ᱠᱚᱠᱚ ᱧᱟᱢ ᱠᱮᱫ ᱠᱚᱣᱟ᱾ ᱟᱢ ᱢᱮᱱᱠᱷᱟᱱ? ᱤᱧ ᱫᱚ ᱢᱟᱲᱟᱝ ᱦᱚᱞᱟ ᱠᱚᱫᱚ ᱵᱟᱠᱚ ᱢᱤᱛᱟᱹᱧᱟ, ᱛᱮᱦᱮᱧ ᱫᱚ ᱤᱭᱟᱹ ᱢᱩᱱᱥᱮ ᱢᱮᱱᱮᱫᱼᱟᱭ, ᱵᱟᱝᱜᱮ ᱦᱩᱭᱱᱟ ᱠᱚ, ᱮᱴᱟᱜ ᱠᱚ ᱧᱟᱢ ᱠᱮᱫ ᱠᱚᱣᱟ᱾ ᱟᱫᱚ ᱦᱚᱞᱟ ᱨᱮᱫᱚ ᱵᱟᱠᱚ ᱢᱮᱛᱟᱢ ᱠᱟᱱᱟ? ᱵᱟᱝ, ᱦᱚᱞᱟ ᱫᱚ ᱵᱟᱠᱚ ᱞᱟᱹᱭ ᱟᱠᱟᱫᱤᱧᱟ, ᱛᱮᱦᱮᱧ ᱠᱚ ᱞᱟᱹᱭᱟᱹᱧᱟ᱾ ᱛᱤᱱᱟᱹᱜ ᱦᱚᱲ ᱯᱮ ᱠᱟᱹᱢᱤ ᱠᱟᱱᱛᱮ? ᱯᱩᱱ ᱦᱚᱲᱟᱞᱮ᱾ ᱠᱩᱲᱤ? ᱦᱚᱸ᱾ ᱠᱚᱲᱟ ᱫᱚ? ᱠᱚᱲᱟ᱾ ᱟᱨ ᱢᱤᱥᱛᱨᱤ ᱠᱚ? ᱢᱮᱱᱟᱜ ᱠᱚᱣᱟ ᱢᱤᱥᱛᱨᱤ ᱯᱮᱭᱟ᱾ ᱯᱮᱭᱟ ᱢᱤᱥᱛᱨᱤ, ᱯᱩᱱᱭᱟᱹ ᱠᱩᱲᱤ? ᱠᱚᱲᱟ ᱟᱫᱚ ᱤᱭᱟᱹ ᱫᱚ ᱠᱩᱞᱤ ᱪᱤᱞᱤ ᱠᱚ ᱢᱮᱛᱟ ᱠᱚᱣᱟ, ᱵᱮᱞᱪᱟ ᱴᱟᱠᱟ ᱠᱚᱫᱚ, ᱠᱚᱲᱟ ᱫᱚ? ᱩᱱᱠᱩ ᱢᱮᱱᱟᱜ ᱠᱚᱣᱟ, ᱩᱱᱠᱩ ᱯᱮᱭᱟ ᱢᱮᱱᱟᱜ ᱠᱚᱣᱟ᱾ ᱠᱩᱲᱤ ᱫᱚ ᱚᱱᱠᱟ ᱫᱚᱞᱮ ᱠᱚᱢ ᱜᱮᱭᱟ᱾ ᱠᱚᱢ ᱫᱚ ᱟᱫᱚ ᱤᱭᱟᱹ, ᱦᱟᱸᱰᱮ ᱱᱟᱰᱮᱱᱟᱜ ᱠᱟᱹᱢᱤ ᱪᱟᱞᱟᱜ ᱠᱟᱱᱟ᱾ ᱟᱹᱞᱤᱧ ᱵᱟᱨ ᱦᱚᱲ ᱴᱷᱮᱡ ᱫᱚ ᱢᱤᱫᱴᱟᱝ ᱢᱤᱥᱛᱨᱤ ᱢᱮᱱᱟᱜ᱾ ᱦᱮᱸ? ᱵᱟᱨ ᱦᱚᱲ ᱠᱩᱲᱤ ᱡᱟᱦᱟᱸ ᱨᱮ ᱢᱮᱱᱟᱜ ᱞᱮᱭᱟ, ᱚᱸᱰᱮ ᱢᱤᱫᱴᱤᱡ ᱢᱤᱥᱛᱨᱤ᱾ ᱟᱨ ᱮᱴᱟᱜ ᱥᱟᱭᱤᱰ ᱨᱮ ᱱᱟᱦᱟᱜ ᱵᱷᱮᱡᱟ ᱠᱟᱜ ᱠᱚᱣᱟ᱾ ᱩᱱᱤ ᱴᱷᱤᱠᱟᱹᱫᱟᱨ ᱜᱮ ᱟᱞᱟᱜᱽ ᱟᱞᱟᱜᱽ? ᱩᱱᱤ ᱴᱷᱤᱠᱟᱹᱫᱟᱨ ᱜᱮ ᱮᱸᱰᱮ ᱥᱩᱨ ᱥᱩᱨ ᱜᱮ ᱱᱟᱦᱟᱜ᱾ ᱵᱷᱤᱱᱟᱹ ᱵᱷᱤᱱᱟᱹ ᱞᱮ ᱠᱟᱹᱢᱤ ᱠᱟᱱᱟ᱾ ᱟᱫᱚ ᱮᱱᱠᱷᱟᱱ ᱟᱢ ᱥᱩᱢᱩᱝ ᱠᱚ ᱵᱷᱟᱜᱟᱣ ᱠᱮᱫ ᱢᱮᱭᱟ ᱪᱮ ᱟᱨ ᱮᱴᱟᱜ ᱠᱚᱦᱚᱸ ᱠᱚ ᱵᱷᱟᱜᱟᱣ ᱠᱮᱫ ᱢᱮᱭᱟ? ᱮᱴᱟᱜ ᱠᱚᱠᱚ ᱦᱮᱡ ᱮᱱᱟ, ᱤᱧ ᱠᱚ ᱵᱷᱟᱜᱟᱣ ᱠᱮᱫ᱾ ᱪᱮᱫ ᱞᱟᱹᱜᱤᱫ ᱵᱟᱢ ᱠᱩᱞᱤ? ᱠᱩᱞᱤ ᱫᱚ ᱵᱟᱹᱧ ᱠᱩᱞᱤᱭᱮᱫ ᱠᱚᱣᱟ ᱪᱮᱫ ᱞᱟᱹᱜᱤᱫ, ᱵᱟᱠᱚ ᱞᱟᱹᱭᱮᱫᱼᱟ ᱚᱱᱟ ᱟᱢ ᱠᱚᱫᱚ᱾ ᱥᱩᱢᱩᱝ ᱜᱮ, ᱩᱱᱠᱩ ᱫᱚ ᱡᱚᱛᱚ ᱜᱚᱴᱟ ᱠᱚᱫᱚ ᱠᱚ ᱠᱟᱹᱢᱤ ᱠᱟᱱ ᱜᱮᱭᱟ? ᱦᱳᱭ᱾ ᱦᱚᱞᱟ ᱯᱟᱞᱮ ᱤᱧᱤᱧ ᱩᱭᱦᱟᱹᱨᱮᱜᱼᱟ᱾ ᱦᱮᱸ᱾ ᱢᱤᱥᱛᱨᱤ ᱥᱟᱞᱟᱜ ᱱᱟᱦᱟᱜ ᱵᱟᱹᱞᱤᱧ ᱯᱚᱴᱟᱯᱚᱴᱤ ᱞᱮᱱ ᱫᱚ᱾ ᱚᱱᱟᱛᱮ ᱯᱟᱞᱮ ᱠᱚ ᱵᱷᱟᱜᱟᱣ ᱡᱟᱦᱟᱱ ᱠᱤᱫᱤᱧᱟ, ᱚᱱᱠᱟᱧ ᱴᱷᱤᱠᱟᱹᱭᱟ᱾ ᱪᱮᱫ ᱯᱚᱴᱟᱯᱚᱴᱤ? ᱮᱢ ᱨᱟᱹᱜᱤᱜᱼᱟ ᱪᱮ ᱵᱟᱝ, ᱦᱮᱸ? ᱪᱮᱫ ᱮ ᱢᱮᱱ? ᱚᱲᱟᱜ ᱨᱮ ᱚᱱᱠᱟ ᱵᱟᱢ ᱛᱟᱦᱮᱱᱟ, ᱟᱨ ᱦᱟᱸᱰᱮ ᱤᱭᱟᱹ ᱠᱟᱹᱢᱤ ᱥᱮᱱ ᱠᱚᱜ ᱠᱷᱟᱱ ᱦᱟᱲᱟᱢ ᱵᱩᱲᱦᱤ ᱠᱚ ᱞᱮᱠᱟ ᱛᱟᱦᱮᱸ ᱦᱚᱪᱚ᱾ ᱦᱟᱲᱟᱢ ᱠᱚᱜ ᱟᱢ᱾ ᱦᱟᱲᱟᱢ ᱵᱩᱲᱦᱤ ᱫᱚ ᱪᱮᱫ ᱞᱮᱠᱟ? ᱱᱤᱱᱟᱹᱜ ᱜᱟᱱ ᱟᱹᱜᱩᱣᱟᱭ ᱢᱮ, ᱟᱨ ᱟᱡ ᱜᱮ ᱦᱚᱨᱦᱚ ᱠᱟᱭ ᱢᱮ, ᱦᱟᱱᱟᱭ ᱟᱹᱜᱩ ᱦᱚᱪᱚ ᱢᱮ, ᱱᱟᱣᱟᱭ ᱟᱹᱜᱩ ᱦᱚᱪᱚ ᱢᱮ᱾ ᱠᱷᱟᱹᱞᱤ ᱢᱤᱫ ᱨᱟᱦᱟ ᱵᱷᱮᱡᱟᱭ ᱢᱮ ᱟᱨ ᱫᱩᱲᱩᱵ ᱠᱚᱜ ᱢᱮ, ᱦᱚᱨᱦᱚ ᱠᱟᱭ ᱢᱮ᱾ ᱟᱫᱚ ᱠᱟᱹᱢᱤᱢ ᱪᱟᱞᱟᱣ ᱠᱟᱱᱟ, ᱱᱟᱣᱟ ᱫᱚ ᱟᱹᱜᱩ ᱦᱚᱪᱚ ᱜᱮᱭᱟ ᱠᱚ ᱢᱤᱥᱛᱨᱤ ᱫᱚ᱾ ᱟᱫᱚ ᱚᱱᱟ ᱦᱚᱸ ᱴᱷᱤᱠ ᱜᱮᱭᱟ, ᱦᱟᱱᱟ ᱱᱟᱣᱟ ᱫᱚ᱾ ᱤᱴᱟᱹ ᱫᱤᱯᱤᱞ ᱠᱚ, ᱵᱟᱹᱞᱩ ᱫᱤᱯᱤᱞ ᱠᱚ, ᱚᱱᱟ ᱠᱚᱫᱚ ᱴᱷᱤᱠ ᱜᱤᱧ ᱵᱩᱡᱷᱟᱹᱣᱟ᱾ ᱩᱱᱤ ᱦᱚᱨᱦᱚ ᱠᱟᱭ ᱢᱮ ᱚᱸᱰᱮ ᱫᱩᱲᱩᱵ ᱠᱟᱛᱮ᱾ ᱚᱱᱟ ᱢᱟ ᱴᱷᱤᱠ ᱜᱮᱭᱟ, ᱟᱨᱟᱢ ᱠᱟᱹᱢᱤᱢ ᱧᱟᱢᱟ᱾ ᱤᱧ ᱦᱚᱸ ᱩᱱᱟᱹᱜ ᱟᱨᱟᱢ ᱠᱟᱹᱢᱤ ᱠᱚᱫᱚ ᱵᱟᱝ᱾ ᱠᱟᱹᱢᱤ ᱦᱚᱸ ᱵᱟᱞᱮ ᱵᱟᱹᱧ ᱠᱟᱹᱢᱤ᱾ ᱟᱨ ᱵᱟᱝ᱾ ᱚᱱᱠᱟᱧ ᱢᱮᱱ ᱠᱮᱜᱼᱟ ᱱᱟᱦᱟᱜ, ᱯᱟᱞᱮ ᱚᱱᱟ ᱛᱮᱜᱮ ᱠᱚ ᱵᱷᱟᱜᱟᱣ ᱠᱟᱜᱼᱟ᱾ ᱟᱫᱚ ᱪᱚᱞᱚ, ᱟᱪᱪᱷᱟ, ᱢᱤᱥᱛᱨᱤ ᱥᱟᱞᱟᱜ ᱤᱧ ᱵᱟᱝᱟᱜ ᱠᱟᱱᱟ᱾ ᱦᱮᱸ᱾ ᱮᱴᱟᱜ ᱠᱟᱹᱢᱤ ᱨᱮᱦᱚᱸ ᱮᱢᱟᱹᱧ ᱯᱮ, ᱦᱮᱸ ᱪᱮ ᱵᱟᱝ? ᱚᱱᱟ ᱦᱚᱸ ᱵᱟᱝ᱾ ᱢᱤᱛᱟᱹᱧ ᱠᱟᱱᱟ ᱟᱫᱚ ᱠᱚ᱾ ᱦᱳᱭ, ᱟᱫᱚ ᱵᱟᱝᱟ, ᱢᱤᱥᱛᱨᱤ ᱫᱚ ᱪᱮᱫ ᱟᱫᱚ ᱤᱭᱟᱹ ᱠᱚᱫᱚ ᱦᱩᱭᱱᱟ ᱠᱟᱛᱷᱟ ᱫᱚ, ᱟᱞᱜᱟ ᱠᱟᱹᱢᱤ ᱨᱮ ᱪᱮᱫ ᱵᱟᱭ ᱯᱚᱥᱟᱣ ᱠᱟᱱ ᱛᱮ? ᱟᱞᱜᱟ ᱠᱟᱹᱢᱤ᱾ ᱦᱚᱨᱦᱚ ᱠᱟᱜ ᱠᱷᱟᱱ ᱫᱩᱲᱩᱵ ᱠᱚᱜ ᱢᱮ ᱵᱟ᱾ ᱟᱞᱜᱟ ᱠᱟᱹᱢᱤ᱾ ᱦᱚᱞᱟᱭ ᱯᱚᱞᱚᱥᱛᱚᱨ ᱠᱮᱜᱼᱟ ᱫᱚ᱾ ᱦᱮᱸ᱾ ᱠᱷᱟᱹᱞᱤ ᱤᱭᱟᱹ, ᱚᱱᱟ ᱤᱭᱟᱹ ᱱᱟᱦᱟᱜ, ᱚᱱᱟ ᱪᱮᱫ ᱠᱚ ᱵᱮᱱᱟᱣ ᱫᱚ, ᱫᱩᱣᱟᱹᱨ ᱤᱭᱟᱹ ᱛᱮ? ᱫᱩᱣᱟᱹᱨ ᱥᱮ ᱠᱚ᱾ ᱱᱟᱦᱟᱜ, ᱦᱳᱭ, ᱚᱸᱰᱮ ᱱᱟᱦᱟᱜ ᱞᱤᱧ ᱵᱮᱱᱟᱣᱮᱫ᱾ ᱦᱮᱸ᱾ ᱟᱫᱚ ᱤᱭᱟᱹ, ᱯᱟᱴᱟᱭ ᱥᱟᱵ ᱦᱚᱪᱚ ᱟᱠᱟᱫ ᱫᱤᱧ᱾ ᱯᱟᱴᱟᱭ ᱥᱟᱵ ᱦᱚᱪᱚ ᱟᱠᱟᱫ ᱫᱤᱧ ᱚᱱᱟ ᱠᱷᱟᱱ᱾ ᱤᱭᱟᱹ, ᱚᱱᱟ ᱡᱤᱞᱤᱧᱟᱜ? ᱦᱳᱭ, ᱥᱮ ᱠᱟᱴᱚᱜ? ᱯᱟᱴᱟ ᱜᱮ᱾ ᱦᱳᱭ, ᱯᱟᱴᱟ ᱜᱮ᱾ ᱦᱳᱭ, ᱡᱷᱟᱹᱞᱟᱜ ᱫᱚ ᱵᱟᱝᱟ, ᱫᱩᱣᱟᱹᱨ ᱫᱚ ᱩᱱᱟᱹᱜ ᱡᱷᱟᱹᱞᱟᱜ ᱫᱚ ᱵᱟᱭ ᱜᱟᱱᱚᱜ ᱫᱚ᱾ ᱦᱳᱭᱛᱳ ᱱᱚᱝᱠᱟ ᱤᱭᱟᱹ ᱠᱟᱛᱮ ᱱᱟᱦᱟᱜ, ᱱᱚᱝᱠᱟ ᱤᱭᱟᱹ ᱠᱟᱛᱮ ᱠᱚ ᱤᱭᱟᱹ ᱠᱟᱫᱟ, ᱱᱚᱝᱠᱟ ᱱᱚᱝᱠᱟ ᱫᱚᱠᱚ ᱤᱭᱟᱹ ᱫᱟ᱾ ᱦᱮᱸ, 3 ᱯᱷᱤᱴ ᱜᱟᱱᱟᱜ᱾ ᱦᱮᱸ᱾ ᱥᱟᱵ ᱦᱚᱪᱚ ᱟᱠᱟᱫᱤᱧ᱾ ᱦᱮᱸ᱾ ᱟᱫᱚ ᱤᱭᱟᱹᱭᱮᱫᱼᱟᱭ᱾ ᱦᱳᱭ, ᱱᱟᱦᱟᱜ ᱛᱟᱯᱟᱜ ᱠᱮᱜᱼᱟ, ᱛᱟᱯᱟᱜ ᱠᱮᱜᱼᱟ, ᱛᱟᱦᱞᱮ ᱨᱩᱥᱟᱹᱭ᱾ ᱨᱩᱥᱟᱹᱭᱮᱫᱼᱟᱭ, ᱮᱱᱠᱷᱟᱱ ᱤᱧ ᱢᱟ ᱡᱳᱨ ᱛᱤᱧ ᱥᱟᱵ ᱟᱠᱟᱫ ᱵᱟᱨᱭᱟ ᱛᱤ ᱛᱮ᱾ ᱦᱳᱭ᱾ ᱮᱱᱠᱷᱟᱱ ᱦᱟᱸᱰᱮᱢ ᱨᱩᱥᱟᱹᱭᱮᱫᱼᱟ, ᱨᱩᱥᱟᱹᱭᱮᱫᱼᱟ, ᱠᱷᱟᱹᱞᱤ ᱦᱚᱲᱢᱚ ᱨᱮᱜᱮ ᱠᱷᱟᱹᱞᱤ ᱛᱤ ᱛᱮ ᱫᱷᱟᱲᱟᱭ ᱫᱷᱟᱲᱟ ᱠᱤᱫᱤᱧᱟ᱾ ᱨᱟᱹᱜᱤᱜ ᱟᱢ ᱪᱮ ᱵᱟᱝ? ᱦᱮᱸ? ᱦᱚᱲᱢᱚ ᱵᱟᱡᱟᱣᱮᱫ ᱢᱮᱭᱟ? ᱦᱳᱭ᱾ ᱵᱟᱭ ᱪᱮᱛᱟᱱ ᱨᱮ ᱚᱱᱟ ᱡᱷᱟᱲᱟᱜ ᱜᱤᱰᱤ ᱠᱟᱜ ᱫᱟ᱾ ᱢᱤᱫ ᱫᱷᱟᱣ ᱜᱮ ᱪᱮ ᱵᱟᱨ ᱯᱮ ᱫᱷᱟᱣ? ᱟᱹᱰᱤ ᱫᱷᱟᱣ ᱚᱸᱰᱮ ᱜᱟᱥᱟᱣ ᱯᱤᱪᱷᱤ, ᱮᱱᱠᱷᱟᱱ ᱤᱧ ᱫᱚ ᱵᱟᱹᱧ ᱨᱟᱹᱜᱤᱭᱮᱱᱟ᱾ ᱤᱧ ᱚᱸᱰᱮᱢ ᱜᱟᱥᱟᱣᱮᱫᱼᱟ ᱪᱮ ᱦᱳ? ᱚᱸᱰᱮᱢ ᱜᱟᱥᱟᱣᱮᱫᱼᱟ ᱪᱮ, ᱦᱟᱸᱰᱮ ᱦᱚᱲᱮᱢ ᱵᱟᱡᱟᱣᱮᱫ᱾ ᱚᱱᱠᱟ? ᱦᱳ, ᱚᱱᱠᱟᱧ ᱢᱮᱛᱟᱜ ᱫᱮ ᱠᱷᱟᱱ ᱛᱟᱭᱚᱢ ᱫᱚ ᱵᱟᱪᱤᱧ ᱟᱲᱟᱜ ᱜᱤᱰᱤ ᱠᱟᱜ᱾ ᱛᱟᱭᱚᱢ ᱫᱚ ᱵᱟᱪᱤ ᱠᱷᱮᱨᱪᱚᱭᱮᱱᱟ ᱚᱱᱟ ᱛᱮ᱾ ᱦᱮᱸ᱾ ᱟᱲᱟᱜ ᱜᱤᱰᱤ ᱠᱟᱜ ᱠᱷᱮᱨᱪᱚ᱾ ᱦᱮᱸ᱾ ᱛᱟᱭᱚᱢ ᱤᱭᱟᱹ, ᱛᱟᱭᱚᱢ ᱫᱚ ᱥᱚᱠᱛᱚᱭ ᱮᱜᱮᱨᱮᱜᱼᱟ ᱢᱤᱥᱛᱨᱤ᱾ ᱦᱮᱸ᱾ ᱤᱭᱟᱹ, ᱠᱟᱹᱢᱤᱢ ᱦᱮᱡ ᱟᱠᱟᱱᱟ ᱪᱮ ᱤᱭᱟᱹ, ᱫᱩᱲᱩᱵ ᱮᱢ ᱦᱮᱡ ᱟᱠᱟᱱᱟ ᱢᱮᱱᱮᱜᱼᱟ᱾ ᱦᱮᱸ᱾ ᱮᱱᱠᱷᱟᱱ ᱤᱧ ᱫᱩᱧ ᱢᱮᱱᱮᱜᱼᱟ, ᱤᱧ ᱫᱚ ᱦᱚᱴᱮ ᱟᱫᱷᱲᱟ ᱪᱮᱫ ᱫᱚ ᱵᱟᱹᱧ ᱦᱮᱡ ᱟᱠᱟᱱᱟ, ᱤᱧ ᱫᱚ ᱠᱟᱹᱢᱤᱧ ᱦᱮᱡ ᱟᱠᱟᱱᱟ ᱢᱮᱛᱟᱭ ᱠᱟᱱᱟ᱾ ᱚ ᱦᱚᱸ, ᱩᱱᱤ ᱫᱚ ᱵᱤᱫᱷᱩᱣᱟᱹᱜ ᱠᱟᱱᱟ ᱛᱚᱵᱮ᱾ ᱦᱚᱸ᱾ ᱵᱟᱹᱦᱩ ᱠᱚᱫᱚ ᱛᱟᱭ ᱢᱮᱱᱟᱜ ᱠᱚᱣᱟ ᱪᱮ ᱵᱟᱝ? ᱢᱮᱱᱟᱜ ᱠᱤᱱᱟ, ᱢᱮᱱᱮᱜᱼᱟ ᱠᱚ ᱵᱟᱨᱭᱟ᱾ ᱢᱤᱫᱴᱮᱡ ᱫᱚ ᱟᱠᱚ, ᱦᱚᱸ, ᱢᱤᱫᱴᱮᱡ ᱫᱚ ᱟᱠᱚ ᱚᱲᱟᱜ ᱨᱮᱜᱮ᱾ ᱟᱠᱚ ᱚᱲᱟᱜ ᱨᱮ ᱢᱟᱱᱮ ᱱᱟᱹᱭᱦᱟᱹᱨ ᱨᱮ? ᱦᱳᱭ, ᱡᱟᱱᱟᱢ ᱚᱲᱟᱜ ᱨᱮ᱾ ᱠᱩᱲᱤᱭᱟᱜ ᱡᱟᱱᱟᱢ ᱚᱲᱟᱜ ᱥᱮ ᱠᱚᱲᱟᱜ ᱡᱟᱱᱟᱢ ᱚᱲᱟᱜ? ᱠᱩᱲᱤᱭᱟᱜ ᱡᱟᱱᱟᱢ ᱚᱲᱟᱜ᱾ ᱦᱮᱸ᱾ ᱦᱮᱸ, ᱢᱤᱫᱴᱮᱡ ᱫᱚ ᱟᱡ ᱥᱟᱶ ᱮᱴᱟᱜ ᱡᱟᱹᱛᱤ ᱟᱹᱜᱩ ᱠᱟᱫᱮᱭᱟ ᱠᱚ᱾ ᱜᱤᱫᱽᱨᱟᱹ ᱠᱚ ᱛᱟᱭ ᱵᱟᱹᱱᱩᱜ ᱠᱚᱣᱟ? ᱢᱮᱱᱟᱜ ᱠᱚᱣᱟ, ᱦᱟᱹᱱᱤᱡ ᱢᱤᱫᱴᱟᱹ, ᱱᱩᱭ ᱪᱩᱴᱠᱤ ᱢᱤᱫᱴᱟᱹ᱾ ᱮᱱᱠᱷᱟᱱ ᱫᱚ ᱛᱟᱭᱚᱢ ᱫᱚ ᱩᱱᱤ ᱦᱚᱸ ᱵᱤᱫᱷᱩᱣᱟᱹᱜ ᱠᱟᱱᱟ ᱚᱱᱠᱟ? ᱟᱢ ᱥᱟᱞᱟᱜ ᱜᱮ ᱪᱮ ᱚᱱᱠᱟ, ᱮᱴᱟᱜ ᱠᱚᱦᱚᱸ ᱚᱱᱠᱟ? ᱤᱫᱩ ᱪᱚᱝ, ᱤᱧ ᱥᱟᱞᱟᱜ ᱫᱚ ᱱᱚᱝᱠᱟ ᱠᱟᱹᱢᱤ ᱠᱮᱜᱼᱟᱭ᱾ ᱞᱟᱹᱭ ᱟᱠᱚ ᱠᱟᱱ ᱜᱤᱭᱟᱹᱧ ᱜᱟᱛᱮ ᱠᱚ᱾ ᱟᱫᱚ ᱠᱚ ᱢᱮᱱᱟ, "ᱵᱟᱢ ᱮᱜᱮᱨ ᱞᱮᱫᱮ, ᱵᱟᱢ ᱦᱚᱦᱚᱣᱟᱫ ᱞᱮᱫᱮ?" ᱠᱚ ᱢᱤᱛᱟᱹᱧ ᱠᱟᱱᱟ᱾ ᱮᱴᱟᱜ ᱟᱞᱚᱢ ᱠᱟᱹᱢᱤᱭᱟ ᱚᱱᱠᱟ ᱨᱮᱫᱚ᱾ ᱢᱤᱛᱟᱹᱧ ᱠᱟᱱ ᱜᱮᱭᱟ ᱠᱚ, "ᱦᱚᱦᱚᱣᱟᱫ ᱞᱮᱭᱟᱢ ᱦᱩᱱᱟᱹᱝ?" ᱟᱫᱚ ᱦᱩᱱᱟᱹᱝ ᱛᱮᱦᱮᱧ ᱫᱚ ᱦᱩᱱᱟᱹᱝ ᱢᱮᱱᱮᱫᱼᱟ ᱠᱚ ᱮᱜᱮᱨ ᱧᱚᱜ ᱜᱮᱭᱟ ᱵᱚ᱾ ᱛᱚᱵᱮ ᱛᱮᱦᱮᱧ ᱠᱚ ᱵᱷᱟᱜᱟᱣ ᱠᱤᱫᱤᱧᱟ᱾ ᱟᱫᱚ ᱤᱭᱟᱹᱭ ᱦᱮᱡ ᱞᱮᱱᱟ ᱛᱟᱦᱮᱱ ᱦᱚᱞᱟ᱾ ᱦᱳᱭ᱾ ᱴᱷᱤᱠᱟᱹᱫᱟᱨ ᱦᱮᱡ ᱫᱚ ᱦᱮᱡ ᱞᱮᱱᱟ᱾ ᱦᱮᱸ᱾ ᱤᱭᱟᱹ, ᱟᱞᱮ ᱞᱮ ᱪᱷᱩᱴᱤᱜ ᱠᱟᱱ ᱢᱟᱲᱟᱝ᱾ ᱛᱟᱭᱚᱢ ᱩᱱᱤ ᱴᱷᱤᱠᱟᱹᱫᱟᱨ ᱠᱚ ᱧᱮᱞ ᱵᱟᱲᱟ ᱠᱮᱜᱼᱟᱭ᱾ ᱮᱱᱠᱷᱟᱱ ᱢᱮᱱ ᱫᱚᱭ ᱢᱮᱛᱟᱭ ᱠᱟᱱ ᱜᱮᱭᱟ, ᱩᱱᱤ ᱢᱤᱥᱛᱨᱤ ᱱᱟᱜ ᱢᱮᱱᱮᱫᱼᱟᱭ, ᱤᱭᱟᱹ, ᱤᱧ ᱫᱚ ᱮᱴᱟᱜ ᱨᱮ ᱡᱟ ᱫᱚᱨᱠᱟᱨ ᱢᱮᱱᱟᱜᱼᱟ᱾ ᱮᱱᱠᱷᱟᱱ ᱩᱱᱤ ᱴᱷᱤᱠᱟᱹᱫᱟᱨ ᱫᱚ ᱵᱟᱭ ᱢᱮᱱᱟ, ᱦᱮᱸ ᱪᱮ? ᱟᱯᱮ ᱯᱮ ᱠᱟᱹᱢᱤ ᱠᱟᱱᱟ, ᱧᱟᱢ ᱟᱠᱟᱫ ᱠᱚᱣᱟ ᱯᱮ ᱪᱮᱫ ᱟᱨᱦᱚᱸ? ᱤᱧ ᱫᱚ ᱵᱟᱹᱧ ᱵᱟᱲᱟᱭᱟ ᱚᱱᱠᱟ᱾ ᱤᱧ ᱫᱚ ᱡᱟᱦᱟᱸ ᱞᱮᱠᱟᱛᱮ ᱠᱟᱹᱢᱤ ᱛᱤᱧ ᱪᱟᱞᱟᱜ ᱢᱟ, ᱚᱱᱟᱧ ᱵᱟᱲᱟᱭᱟ᱾ ᱩᱱᱤ ᱴᱷᱤᱠᱟᱹᱫᱟᱨ ᱫᱚ ᱵᱮᱥ ᱜᱮ ᱫᱚ, ᱦᱮᱸ ᱪᱮ? ᱟᱠᱚᱣᱟᱜ ᱠᱟᱛᱷᱟ ᱟᱹᱛᱷᱟᱹᱲᱤ ᱠᱚ ᱟᱸᱡᱚᱢᱟ᱾ ᱵᱟ ᱱᱟᱦᱟᱜ ᱮ ᱤᱭᱟᱹᱭᱟ, ᱩᱱᱤ ᱫᱚ ᱪᱮᱫ ᱦᱚᱸ ᱵᱟᱭ ᱢᱮᱱ ᱵᱟᱲᱟ ᱞᱮᱫᱼᱟ ᱛᱟᱦᱮᱸᱫ᱾ ᱛᱟᱭᱚᱢ ᱤᱭᱟᱹ ᱢᱩᱱᱥᱤ ᱯᱟᱞᱮᱱ ᱮ ᱢᱮᱱ ᱡᱟᱦᱟᱱᱟᱜ ᱛᱮᱜᱮ, ᱵᱟᱠᱷᱟᱱ ᱦᱚᱞᱟ ᱫᱚ ᱢᱩᱱᱥᱤ ᱦᱚᱸ ᱵᱟᱭ ᱢᱮᱱ ᱟᱠᱟᱫ ᱫᱤᱧ ᱫᱚ᱾ ᱟᱞᱚᱢ ᱤᱭᱟᱹ ᱠᱷᱟᱱ ᱢᱩᱱᱥᱤ ᱯᱟᱞᱮ ᱢᱮᱛᱟᱜ ᱫᱮᱭᱟ᱾ ᱱᱚᱝᱠᱟ ᱱᱚᱝᱠᱟ, ᱮᱱᱠᱷᱟᱱ ᱛᱟᱭᱚᱢ ᱢᱩᱱᱥᱤ ᱫᱚ ᱛᱮᱦᱮᱧ ᱫᱚ ᱢᱤᱛᱟᱹᱧ ᱠᱟᱱᱟᱭ, "ᱩᱱᱟᱹᱜ ᱰᱷᱮᱨ ᱠᱟᱹᱢᱤ ᱵᱟᱹᱪᱩᱜᱼᱟ, ᱟᱨᱦᱚᱸ ᱮᱴᱟᱜ ᱠᱚᱠᱚ ᱦᱮᱡ ᱮᱱᱟ, ᱟᱢ ᱫᱚ ᱫᱩᱲᱩᱵ ᱢᱮ᱾" ᱢᱩᱱᱥᱤ ᱜᱮ ᱢᱮᱛᱟᱢ ᱠᱟᱱᱟ ᱪᱮ ᱩᱱᱤ ᱢᱤᱥᱛᱨᱤ ᱜᱮ ᱢᱮᱛᱟᱢ ᱠᱟᱱᱟ? ᱢᱤᱥᱛᱨᱤ ᱠᱚᱫᱚ ᱵᱟᱭ ᱢᱮᱱ ᱵᱟᱲᱟᱭᱮᱫᱼᱟ, ᱢᱩᱱᱥᱤ ᱜᱮ ᱢᱮᱱᱮᱫᱼᱟ᱾ ᱢᱟᱲᱟᱝ ᱫᱚ ᱩᱱᱤ ᱫᱚ ᱟᱢ ᱜᱮ ᱢᱤᱥᱛᱨᱤ ᱥᱟᱞᱟᱜ ᱮᱢ ᱛᱟᱦᱮᱱᱟ ᱪᱮ ᱚᱠᱚᱭ ᱛᱟᱦᱮᱱ ᱠᱟᱱᱟ? ᱮᱴᱟᱜᱤᱡ ᱮ ᱛᱟᱦᱮᱱᱟ ᱛᱟᱦᱮᱸ, ᱤᱭᱟᱹ, ᱠᱷᱤᱯᱤ᱾ ᱟᱨ ᱦᱚᱞᱟ ᱫᱚ ᱵᱟᱭ ᱦᱮᱡ ᱮᱱᱟ? ᱵᱟᱭ ᱦᱮᱡᱼᱟ, ᱮᱱᱠᱷᱟᱱ ᱤᱧ ᱱᱟᱦᱟᱜ ᱛᱟᱭᱚᱢ ᱫᱚᱠᱚ, ᱩᱱᱤ ᱵᱟᱭ ᱦᱮᱡ ᱞᱮᱱ ᱫᱚ, ᱮᱱᱠᱷᱟᱱ ᱡᱟᱦᱟᱸᱭ ᱜᱮ ᱱᱟᱦᱟᱜ ᱚᱸᱰᱮ ᱢᱟ, ᱟᱫᱚ ᱢᱮᱱ ᱫᱩᱧ ᱢᱮᱛᱟ ᱠᱚ ᱠᱟᱱ ᱜᱮᱭᱟ, ᱮᱴᱟᱜ ᱠᱚ ᱟᱹᱜᱩ ᱠᱚᱯᱮ, ᱤᱧ ᱫᱚ ᱵᱟᱝ ᱟᱹᱛᱟᱹᱧ᱾ ᱮᱱᱠᱷᱟᱱ ᱫᱚ ᱵᱟᱝ ᱜᱮᱠᱚ ᱢᱮᱱᱮᱫᱼᱟ, ᱟᱢ ᱜᱮ᱾ ᱦᱮᱡ ᱫᱚ ᱦᱮᱡ ᱮᱱᱟᱭ ᱱᱟᱦᱟᱜ ᱮᱴᱟᱜ ᱥᱟᱭᱤᱰ ᱠᱷᱚᱱ ᱟᱨᱦᱚᱸ ᱢᱤᱫᱴᱮᱡ ᱠᱩᱲᱤ ᱱᱟᱦᱟᱜ᱾ ᱟᱫᱚ ᱩᱱᱤ ᱢᱮᱱ, ᱟᱢ ᱜᱮ ᱢᱤᱥᱛᱨᱤ ᱥᱟᱞᱟᱜ ᱫᱚ ᱛᱟᱦᱮᱱ ᱢᱮ᱾ ᱤᱧ ᱢᱮᱱᱮᱫᱼᱟ, ᱩᱱᱟᱹᱜ ᱟᱛᱮ ᱫᱚ ᱵᱟᱹᱧ ᱪᱟᱞᱟᱜᱼᱟ᱾ ᱤᱧ ᱫᱚ ᱤᱭᱟᱹ, ᱚᱱᱟ ᱪᱮᱫ ᱠᱚ ᱢᱮᱱᱟ, ᱤᱧ ᱫᱚ ᱨᱟᱹᱥᱠᱟᱹ ᱛᱮᱫᱚ ᱵᱟᱹᱧ ᱦᱮᱡ ᱟᱠᱟᱱᱟ, ᱤᱧ ᱫᱚ ᱨᱮᱸᱜᱮᱡ ᱡᱟᱞᱟ ᱛᱤᱧ ᱦᱮᱡ ᱟᱠᱟᱱᱟ, ᱵᱟᱪᱮ᱾ ᱥᱮ ᱵᱟᱝ? ᱦᱳᱭ, ᱟᱫᱚ ᱚᱱᱟ ᱠᱚᱨᱮ ᱫᱚ ᱤᱧ ᱢᱟᱲᱟᱝ ᱢᱮᱛᱟᱢ ᱜᱮ, ᱟᱞᱚᱢ ᱠᱟᱹᱢᱤ, ᱟᱞᱚᱢ ᱠᱟᱹᱢᱤ, ᱦᱮᱸ᱾ ᱨᱟᱹᱥᱠᱟᱹᱜ ᱠᱟᱱᱟ, ᱨᱟᱹᱥᱠᱟᱹᱜ ᱠᱟᱱᱟ᱾ ᱟᱨ ᱴᱷᱤᱠᱟᱹᱫᱟᱨ ᱠᱟᱹᱢᱤ ᱠᱚᱫᱚ ᱚᱱᱠᱟ ᱫᱷᱟᱨᱟ ᱜᱮ᱾ ᱱᱚᱰᱮ ᱱᱟᱜ ᱤᱧ ᱞᱟᱹᱭᱟᱢ ᱠᱟᱱᱟ, ᱟᱞᱮ ᱦᱚᱸ ᱡᱟᱦᱟᱸᱭ ᱠᱩᱲᱤ ᱱᱟᱦᱟᱜ ᱡᱩᱫᱤ ᱡᱚᱛᱚᱣᱟᱜ ᱮ ᱠᱩᱥᱤᱜ ᱠᱟᱱᱟ, ᱮᱱᱠᱷᱟᱱ ᱩᱱᱤ ᱫᱚ ᱟᱨᱟᱢ ᱨᱮᱜᱮ ᱟᱹᱰᱤ ᱪᱮᱦᱨᱟᱭ ᱛᱟᱦᱮᱱᱟ᱾ ᱠᱟᱹᱴᱤᱡ ᱛᱟᱞᱟᱝ ᱮᱢ ᱤᱫᱤ ᱧᱚᱜ ᱠᱟᱜᱼᱟ ᱱᱤᱱᱟᱹᱜ ᱜᱟᱱ, ᱦᱳᱭ, ᱚᱱᱟ ᱪᱮᱫ ᱠᱚ ᱢᱮᱱᱟ, ᱢᱚᱥᱞᱟ, ᱟᱨ ᱫᱩᱲᱩᱵ ᱠᱚᱜ ᱢᱮ᱾ ᱡᱟᱦᱟᱸ ᱠᱚᱨᱮ ᱵᱟᱭ ᱜᱟᱱᱚᱜ ᱠᱟᱱᱟ, ᱤᱱᱟᱹ ᱠᱚᱨᱮ ᱱᱟᱥᱮᱱᱟᱜ ᱥᱟᱵ ᱜᱚᱲᱚ ᱧᱚᱜ ᱦᱚᱪᱚᱣᱟᱭ ᱢᱮ᱾ ᱟᱨ ᱟᱢ ᱫᱚ ᱠᱷᱟᱹᱞᱤ ᱜᱟᱞᱢᱟᱨᱟᱣ ᱜᱮ ᱜᱟᱞᱢᱟᱨᱟᱣ ᱢᱮ, ᱟᱨ ᱡᱟᱦᱟᱱᱟᱜ ᱢᱮᱱᱟᱜᱼᱟ ᱚᱱᱟ ᱜᱮ ᱨᱮᱵᱮᱱ ᱢᱮ᱾ ᱮᱱᱠᱷᱟᱱ ᱩᱱᱤ ᱫᱚ, ᱠᱟᱛᱷᱟ ᱫᱚᱧ ᱞᱟᱹᱭᱟᱢ ᱠᱟᱱᱟ, ᱟᱢ ᱫᱚ ᱪᱷᱩᱴᱤ ᱦᱤᱞᱳᱜᱟᱜ ᱦᱚᱸ ᱦᱟᱹᱡᱨᱤ ᱠᱚ ᱮᱢᱟᱢᱟ᱾ ᱟᱛᱮ ᱠᱚᱫᱚ ᱤᱧ ᱫᱚ ᱵᱟᱹᱧ ᱠᱟᱹᱢᱤ᱾ ᱦᱳᱭ, ᱟᱫᱚ ᱚᱱᱮ ᱟᱠᱚᱣᱟᱜ ᱦᱤᱥᱟᱹᱵ ᱛᱮ ᱡᱚᱛᱚᱣᱟᱜ ᱠᱩᱥᱤᱜ ᱢᱮ, ᱮᱱᱠᱷᱟᱱ ᱫᱚ ᱢᱟᱱᱮ ᱡᱚᱛᱚᱣᱟᱜ ᱜᱮ ᱴᱷᱤᱠ ᱜᱮᱭᱟ᱾ ᱨᱮᱴ ᱦᱚᱸ ᱰᱷᱮᱨᱮᱢ ᱧᱟᱢᱟ, ᱠᱟᱹᱢᱤ ᱦᱚᱸ ᱫᱤᱱ ᱜᱮᱢ ᱧᱟᱢᱟ, ᱪᱷᱩᱴᱤ ᱜᱮ ᱛᱟᱢᱟ ᱟᱢᱟᱜ ᱫᱚ ᱵᱟᱹᱱᱩᱜ᱾ ᱟᱞᱮᱭᱟᱜ ᱦᱚᱸ ᱦᱟᱯᱮ ᱛᱤᱥ ᱮᱱᱟᱝ ᱠᱚ ᱵᱮᱱᱟᱣᱮᱫᱼᱟ ᱜᱮᱴ ᱯᱟᱥ᱾ ᱢᱟᱲᱟᱝ ᱡᱟᱦᱟᱸ ᱞᱮᱠᱟ ᱢᱤᱫ ᱫᱷᱟᱣ ᱨᱮ 3 ᱥᱮᱨᱢᱟ, 2 ᱥᱮᱨᱢᱟ ᱚᱱᱠᱟᱱᱟᱜ ᱜᱮᱴ ᱯᱟᱥ ᱠᱚ ᱵᱮᱱᱟᱣ ᱛᱟᱦᱮᱸᱫ᱾ ᱱᱤᱛᱚᱜ ᱢᱟ 3 ᱪᱟᱸᱫᱚ ᱨᱮ ᱢᱤᱫ ᱫᱷᱟᱣ ᱨᱤᱱᱤᱣᱩᱞᱚᱜᱼᱟ᱾ ᱟᱨ ᱚᱱᱟ ᱦᱚᱸ ᱚᱱᱮ ᱢᱮᱰᱤᱠᱮᱞ ᱢᱮᱭᱟ ᱠᱚ ᱫᱚᱲᱦᱟ, ᱪᱮᱫ ᱠᱚ ᱟᱹᱰᱤᱜᱟᱱ, ᱚᱱᱟ 1 ᱪᱟᱸᱫᱚ ᱜᱟᱱ ᱫᱚ ᱛᱟᱢ ᱚᱱᱟ ᱢᱮᱰᱤᱠᱮᱞ ᱠᱚᱨᱮ ᱮᱢᱟᱱ ᱠᱚᱨᱮ ᱜᱮ ᱛᱟᱢ ᱴᱟᱭᱤᱢ ᱞᱟᱜᱟᱜᱼᱟ᱾ ᱦᱳᱭ᱾ ᱮᱱᱠᱷᱟᱱ ᱟᱨ ᱚᱱᱟ ᱛᱟᱢ ᱚᱱᱟ ᱯᱚᱭᱥᱟ ᱠᱚ ᱡᱚᱢ ᱡᱚᱢ ᱛᱮᱢ ᱡᱚᱢ ᱪᱟᱵᱟᱭᱟ, ᱯᱷᱤᱨ ᱟᱨᱦᱚᱸ ᱯᱚᱭᱥᱟ ᱴᱟᱠᱟ ᱚᱠᱟᱨᱮᱢ ᱫᱚᱦᱚᱭᱟ? ᱟᱹᱰᱤ ᱡᱷᱟᱢᱮᱞᱟ, ᱪᱮᱫ ᱞᱟᱝ ᱪᱤᱠᱟᱹᱭᱟ? ᱠᱟᱹᱢᱤ ᱤᱧ ᱫᱚ ᱟᱨ ᱟᱞᱚᱢ ᱵᱷᱮᱡᱟ ᱵᱟᱲᱟᱧᱟ, ᱠᱟᱹᱢᱤ ᱠᱚ ᱵᱟᱹᱧ ᱪᱟᱞᱟᱜᱼᱟ᱾ ᱢᱟᱲᱟᱝ ᱫᱚ ᱨᱟᱹᱥᱠᱟᱹ ᱛᱤᱧ ᱪᱟᱞᱟᱣ ᱮᱱᱟ, ᱱᱤᱛᱚᱜ ᱫᱚᱧ ᱴᱷᱤᱠᱟᱹ ᱜᱚᱫ ᱠᱟᱜ ᱫᱟ᱾ ᱠᱟᱢᱟᱣ ᱢᱟᱞᱟᱝ ᱠᱟᱢᱟᱣᱮᱫ ᱜᱮᱭᱟ ᱦᱩᱱᱟᱹᱝ, ᱠᱟᱹᱢᱤ ᱦᱚᱸ ᱨᱮᱜᱩᱞᱟᱨ ᱧᱟᱢ ᱜᱚᱫᱚᱜ ᱠᱷᱟᱱ ᱫᱚ ᱯᱚᱭᱥᱟ ᱴᱟᱠᱟ ᱠᱚᱫᱚ ᱫᱚᱦᱚ ᱧᱚᱜ ᱜᱚᱫᱚᱜ ᱜᱮᱭᱟ᱾ ᱟᱫᱚ ᱚᱱᱮᱢ ᱠᱟᱹᱢᱤ ᱜᱚᱫ ᱠᱮᱜᱼᱟᱢ, ᱠᱤᱪᱷᱩ ᱜᱟᱱᱮᱢ ᱠᱟᱢᱟᱣ ᱠᱮᱜᱼᱟ, ᱟᱨ ᱱᱟᱛᱮ ᱚᱲᱟᱜ ᱥᱮᱫ ᱦᱚᱸ ᱯᱩᱭᱥᱟᱹ ᱠᱚ ᱵᱟᱢ ᱮᱢᱟ ᱠᱚ ᱠᱷᱟᱱ ᱢᱮᱱᱟ ᱠᱚ, "ᱵᱟᱡᱟᱨ ᱨᱮ ᱛᱟᱦᱮᱸ ᱠᱟᱛᱮ ᱪᱮᱫ ᱵᱤᱱ ᱪᱤᱠᱟᱹᱭᱟ?" ᱩᱱᱟᱹᱜ ᱫᱤᱱ ᱵᱤᱱ ᱠᱟᱹᱢᱤ ᱟᱠᱟᱫᱼᱟ, ᱤᱱᱟᱹᱜ ᱦᱚᱸ ᱵᱟᱹᱵᱤᱱ ᱫᱚᱦᱚ ᱟᱠᱟᱫᱼᱟ᱾ ᱟᱨ ᱩᱱᱠᱩ ᱜᱟᱱᱚᱜ ᱦᱚᱲ ᱠᱚᱢᱟ ᱠᱚ ᱞᱟᱸᱫᱟ ᱜᱮᱭᱟ, ᱫᱮ ᱦᱮᱡ ᱟᱠᱟᱱᱟ ᱵᱟᱡᱟᱨ ᱨᱮ, ᱩᱱᱟᱹᱜ ᱫᱤᱱ ᱠᱷᱚᱱᱮᱢ ᱠᱟᱹᱢᱤ ᱠᱟᱱᱟ, ᱠᱷᱟᱣᱟ ᱧᱚᱜ ᱞᱮᱢᱮ᱾ ᱟᱨ ᱱᱚᱰᱮ ᱵᱟᱡᱟᱨ ᱨᱮ ᱚᱠᱟ ᱞᱮᱠᱟ ᱠᱟᱛᱮ ᱠᱟᱢᱟᱣᱜ ᱠᱟᱱᱟ, ᱚᱱᱟ ᱫᱚ ᱟᱵᱚ ᱫᱚ ᱛᱷᱚᱲᱤ ᱠᱚ ᱵᱟᱰᱟᱭᱟ, ᱵᱟᱝ? ᱡᱟᱦᱟᱸᱭ ᱠᱟᱹᱢᱤᱭᱟ ᱩᱱᱤ ᱵᱟᱰᱟᱭ, ᱵᱟᱝ ᱠᱟᱹᱢᱤ ᱫᱚ ᱪᱮᱫ ᱱᱟᱦᱟᱜ ᱢᱮᱱ ᱡᱚᱝ ᱛᱮ᱾ ᱟᱹᱰᱤ ᱠᱚᱥᱴᱚᱢ ᱵᱩᱡᱷᱟᱹᱣᱟ᱾ ᱢᱟ ᱛᱚᱵᱮ ᱪᱮᱫ ᱠᱚ ᱞᱟᱝ ᱩᱯᱟᱹᱭᱟ? ᱡᱚᱢ ᱵᱷᱟᱜᱟᱣ ᱜᱚᱫ ᱮᱱᱟ ᱛᱟᱞᱟᱝ᱾ ᱫᱟᱜ ᱦᱚᱸ ᱵᱮᱥ ᱛᱮ ᱵᱟᱭ ᱫᱟᱜᱮᱜᱼᱟ ᱪᱮ? ᱟᱨ ᱮᱠ ᱥᱟᱞ ᱦᱩᱱᱟᱹᱝ ᱮ ᱫᱟᱜ ᱠᱷᱟᱱ ᱫᱚ ᱦᱩᱱᱟᱹᱝ ᱤᱱᱟᱹᱜ ᱫᱚ ᱤᱱᱟᱹ ᱦᱩᱲᱩ ᱠᱚ ᱤᱱᱟᱹ ᱠᱚᱛᱮ ᱪᱟᱥ ᱵᱟᱲᱟ ᱠᱟᱛᱮ ᱜᱮ ᱦᱩᱱᱟᱹᱝ ᱡᱚᱢ ᱠᱚ ᱦᱩᱭᱩᱜᱼᱟ᱾ ᱟᱨ ᱟᱵᱚᱣᱟᱜ ᱢᱟ ᱮᱠᱷᱮᱱ ᱜᱷᱩᱴᱩ ᱦᱟᱥᱟ ᱫᱚ, ᱚᱲᱟᱜ ᱠᱚᱫᱚ ᱤᱱᱠᱟᱹ ᱫᱷᱟᱨᱟ ᱫᱟᱜ ᱠᱚᱛᱮ ᱨᱮᱦᱚᱸ ᱛᱟᱠᱚ ᱦᱩᱭᱩᱜᱼᱟ᱾ ᱟᱵᱚᱣᱟᱜ ᱫᱚ ᱥᱚᱠᱛᱚ ᱡᱟᱦᱟᱸ ᱥᱮᱨᱢᱟᱭ ᱫᱟᱜ ᱯᱩᱨᱟᱹᱣᱟ, ᱤᱱᱟᱹ ᱦᱤᱞᱳᱜ ᱜᱮ ᱦᱩᱭᱩᱜᱼᱟ, ᱦᱳᱭ, ᱤᱱᱟᱹ ᱥᱮᱨᱢᱟ ᱜᱮ ᱦᱩᱭᱩᱜᱼᱟ᱾ ᱟᱨ ᱵᱟᱠᱷᱟᱱ ᱫᱚ ᱢᱟᱲᱟᱝ ᱫᱚ ᱦᱩᱭᱩᱜᱼᱟ, ᱦᱩᱭᱩᱜᱼᱟ, ᱜᱮᱞᱮᱜ ᱵᱤᱫᱟᱹᱞ ᱨᱮᱫᱚ ᱮᱠᱫᱚᱢ ᱦᱩᱲᱩ ᱠᱚᱫᱚ ᱵᱮᱥᱛᱮ ᱵᱟᱭ ᱜᱮᱞᱮ ᱫᱟᱲᱮᱭᱟᱜᱼᱟ, ᱮᱠᱫᱚᱢ ᱡᱚᱛᱚ ᱠᱚ ᱤᱞᱚᱜᱼᱟ, ᱵᱟᱠᱷᱟᱱ ᱯᱮᱴᱮᱡᱚᱜᱼᱟ, ᱠᱚᱢ ᱫᱷᱟᱨᱟᱢ ᱧᱟᱢᱟ᱾ ᱡᱟᱦᱟᱸ ᱦᱤᱥᱟᱹᱵᱮᱢ ᱠᱷᱚᱨᱪᱟ ᱠᱟᱜᱼᱟ, ᱚᱱᱟ ᱦᱤᱥᱟᱹᱵ ᱦᱚᱸ ᱵᱟᱢ ᱧᱟᱢ ᱨᱩᱣᱟᱹᱲᱟ᱾ ᱦᱟᱸᱰᱮ ᱛᱟᱵᱚ ᱜᱚᱰᱟ ᱢᱮᱱᱟᱜᱼᱟ, ᱵᱟᱠᱷᱟᱱ ᱚᱸᱰᱮ ᱚᱲᱟᱜ ᱞᱟᱝ ᱵᱮᱱᱟᱣᱟ᱾ ᱤᱱᱟᱹ ᱰᱟᱸᱰᱟ ᱜᱟᱱ ᱛᱮ ᱤᱭᱟᱹ ᱦᱩᱭᱩᱜᱼᱟ, ᱪᱷᱟᱸᱫᱽ ᱦᱩᱭᱩᱜᱼᱟ, ᱟᱨ ᱪᱮᱛᱟᱱ ᱫᱚ ᱚᱱᱟ ᱴᱤᱱᱟᱹ ᱵᱟᱞᱟ ᱮᱞᱵᱮᱥᱴᱟᱨ ᱞᱟᱝ ᱞᱟᱜᱟᱣᱟ, ᱟᱨ ᱥᱩᱠᱨᱤ ᱞᱟᱝ ᱟᱹᱥᱩᱞ ᱠᱚᱣᱟ᱾ ᱛᱚ ᱯᱩᱭᱥᱟᱹ ᱦᱚᱸ ᱚᱠᱟᱨᱮᱢ ᱧᱟᱢᱟ? ᱩᱱᱟᱹᱜ ᱜᱟᱱ ᱫᱚ ᱡᱟᱦᱟᱸ ᱞᱮᱠᱟ ᱠᱟᱛᱮ ᱜᱮᱞᱟᱝ ᱡᱚᱜᱟᱲ᱾ ᱵᱟᱨᱭᱟ ᱜᱟᱱ ᱢᱟᱲᱟᱝ ᱞᱟᱝ ᱠᱤᱨᱤᱧ ᱠᱤᱱᱟ, ᱢᱤᱫᱴᱟᱝ ᱠᱩᱰᱩ ᱟᱨ ᱢᱤᱫᱴᱟᱝ ᱯᱟᱹᱴᱷᱤ᱾ ᱟᱹᱰᱤ ᱫᱟᱢ ᱫᱚ ᱱᱮᱛᱟᱨ ᱢᱟ᱾ 4 ᱪᱮ 5000, ᱛᱤᱱᱟᱹᱜ ᱫᱟᱢ? 4000 ᱫᱚ ᱦᱩᱰᱤᱧ ᱫᱷᱟᱨᱟ ᱠᱚ, ᱟᱨ ᱥᱮᱬᱟ ᱵᱚᱝᱥᱚ ᱫᱚ 5000᱾ 5 ᱠᱷᱟᱱ ᱫᱚ 10,000᱾ ᱵᱟᱝ, ᱚᱱᱟ ᱜᱮᱞᱟᱝ ᱵᱩᱫᱷᱤᱭᱟ᱾ ᱥᱩᱠᱨᱤ ᱞᱟᱝ ᱠᱟᱨᱵᱟᱨᱟᱧ ᱞᱟᱹᱭᱟᱢ ᱠᱟᱱᱟ, ᱦᱮᱸ ᱪᱮ? ᱟᱹᱜᱩ ᱠᱤᱱᱟ ᱞᱟᱝ ᱵᱟᱨᱭᱟ, ᱢᱤᱫ ᱥᱮᱨᱢᱟ ᱫᱚ ᱱᱟᱦᱟᱜ ᱤᱱᱠᱟᱹ ᱛᱮᱜᱮ ᱤᱭᱟᱹ ᱦᱩᱭᱩᱜ, ᱦᱟᱱᱛᱟᱲ ᱦᱩᱭᱩᱜ᱾ ᱡᱚᱠᱷᱚᱱ ᱢᱤᱫ ᱥᱮᱨᱢᱟ ᱯᱩᱨᱟᱹᱜᱼᱟ, ᱢᱟᱱᱮ ᱡᱩᱫᱤ ᱦᱚᱭ ᱦᱚᱯᱚᱱ ᱠᱚᱣᱟᱭ, ᱛᱤᱱᱟᱹᱜ ᱜᱟᱱ ᱠᱚ ᱦᱚᱯᱚᱱ ᱠᱚᱣᱟ ᱥᱩᱠᱨᱤ ᱫᱚ? 10-15 ᱴᱤ ᱜᱟᱱ᱾ ᱮᱸᱜᱟ ᱡᱟᱹᱱᱤ ᱥᱮ? ᱩᱱᱟᱹᱜ ᱫᱚ ᱵᱟᱠᱚ ᱦᱚᱯᱚᱱ ᱠᱚᱣᱟ ᱪᱮ ᱮᱦᱚᱵ ᱨᱮᱫᱚ᱾ ᱥᱮᱬᱟ ᱵᱚᱝᱥᱚ᱾ ᱦᱚᱯᱚᱱ ᱠᱚᱜᱮᱭᱟ ᱠᱚ ᱯᱟᱞᱮ, ᱥᱮᱬᱟ ᱵᱚᱝᱥᱚ ᱦᱩᱰᱤᱧ ᱠᱚ ᱠᱚ ᱦᱚᱯᱚᱱᱮᱫ ᱠᱚᱣᱟ ᱟᱨ ᱥᱮᱬᱟ ᱦᱚᱯᱚᱱ ᱠᱚ᱾ ᱦᱩᱰᱤᱧ ᱵᱚᱨᱥᱚ, ᱦᱮᱸ? ᱵᱚᱨᱥᱚ? ᱦᱩᱰᱤᱧ ᱵᱚᱝᱥᱚ ᱠᱚᱠᱚ ᱤᱭᱟᱹᱭᱮᱫ ᱠᱚᱣᱟ᱾ ᱵᱚᱨᱥᱚ ᱪᱮ ᱵᱚᱝᱥᱚ? ᱵᱚᱝᱥᱚ ᱪᱮ ᱪᱤᱞᱤ ᱠᱚ ᱢᱮᱛᱟ ᱠᱚᱣᱟ? ᱟᱫᱚ ᱵᱚᱝᱥᱚ ᱱᱟᱦᱟᱜ ᱩᱱᱠᱩ ᱥᱮᱬᱟ ᱤᱭᱟᱹ ᱠᱚ᱾ ᱦᱳᱭ, ᱥᱮᱬᱟ ᱠᱚ᱾ ᱡᱟᱦᱟᱸᱭ ᱠᱚᱠᱚ ᱥᱮᱬᱟᱜᱼᱟ᱾ ᱵᱟᱝ, ᱡᱟᱦᱟᱸᱭ ᱠᱚ ᱦᱩᱰᱤᱧ ᱜᱮᱭᱟ, ᱩᱱᱠᱩ ᱠᱚ ᱦᱚᱯᱚᱱᱮᱫ ᱠᱚᱣᱟ ᱤᱱᱟᱹᱜ ᱜᱟᱱ᱾ ᱟᱨ ᱥᱮᱬᱟ ᱠᱚ ᱠᱚ ᱦᱚᱯᱚᱱ ᱠᱚᱣᱟ᱾ ᱦᱳᱭ, ᱦᱚᱯᱚᱱ ᱠᱚᱜᱮᱭᱟ ᱠᱚ ᱪᱚ᱾ ᱡᱩᱫᱤ ᱦᱚᱯᱚᱱ ᱠᱚᱣᱟ ᱠᱚ, ᱡᱩᱫᱤ 15 ᱴᱤ ᱨᱮᱦᱚᱸᱭ ᱦᱚᱯᱚᱱ ᱠᱚᱣᱟ ᱥᱮ, ᱮᱱᱠᱷᱟᱱ ᱢᱚᱬᱮ ᱜᱚᱴᱟᱝ ᱜᱟᱱ ᱫᱚᱞᱟᱝ ᱟᱹᱠᱷᱨᱤᱧ ᱠᱚᱣᱟ᱾ ᱟᱨ ᱢᱚᱬᱮ ᱜᱚᱴᱟᱝ ᱜᱟᱱ ᱟᱹᱠᱷᱨᱤᱧ ᱠᱟᱛᱮ 10 ᱴᱤ ᱜᱟᱱ ᱫᱚᱞᱟᱝ ᱫᱚᱦᱚ ᱠᱚᱣᱟ᱾ 10 ᱴᱤ ᱫᱚᱦᱚ ᱠᱟᱛᱮᱧ ᱞᱟᱹᱭᱟᱢ ᱠᱟᱱᱟ, ᱚᱱᱠᱟᱱ ᱫᱷᱟᱨᱟ ᱠᱚᱞᱟᱝ ᱫᱚᱦᱚ ᱠᱚᱣᱟ, ᱢᱤᱫᱴᱟᱝ ᱜᱮ 1 ᱠᱩᱭᱤᱱᱴᱚᱞ ᱜᱟᱱ ᱫᱚ ᱡᱤᱞ ᱢᱟ ᱢᱤᱫ ᱥᱮᱨᱢᱟ ᱨᱮ᱾ 1 ᱠᱩᱭᱤᱱᱴᱚᱞ, 10 ᱠᱤᱞᱳ, 20 ᱠᱤᱞᱳ ᱚᱱᱠᱟ ᱠᱚ ᱢᱟᱨᱟᱝᱚᱜᱼᱟ ᱥᱮᱬᱟ ᱵᱚᱝᱥᱚ᱾ ᱮᱱᱠᱷᱟᱱ ᱱᱤᱛᱚᱝ ᱢᱟ ᱛᱤᱱᱟᱹᱜ, 250 ᱪᱮ 300 ᱴᱟᱠᱟ ᱪᱟᱞᱟᱜ ᱠᱟᱱᱟ ᱥᱩᱠᱨᱤ ᱡᱤᱞ᱾ ᱟᱹᱛᱩ ᱠᱚᱨᱮ ᱫᱚ ᱤᱭᱟᱹ 250 ᱠᱷᱚᱱᱟᱜ ᱟᱨ ᱦᱟᱴ ᱠᱷᱚᱱ 300᱾ ᱟᱫᱚ ᱦᱟᱴ ᱨᱮᱜᱮ ᱟᱹᱠᱷᱨᱤᱧ ᱦᱩᱭᱩᱜᱼᱟ᱾ ᱜᱚᱡ ᱠᱟᱛᱮ ᱜᱚᱴᱟ ᱛᱮᱱᱟᱜ ᱟᱹᱠᱷᱨᱤᱧ ᱦᱩᱭᱩᱜᱼᱟ᱾ ᱜᱚᱴᱟ ᱛᱮᱦᱚᱸ ᱯᱚᱭᱥᱟ, ᱜᱚᱡ ᱠᱟᱛᱮᱢ ᱟᱹᱠᱷᱨᱤᱧ ᱠᱚᱣᱟ, ᱟᱨᱦᱚᱸ ᱜᱮᱜᱮᱫ ᱠᱚ ᱧᱟᱢ ᱠᱚ, ᱵᱚᱦᱚᱜ ᱡᱤᱞ ᱚᱱᱟ ᱜᱮᱛᱟᱢ ᱯᱚᱲᱛᱟ, ᱜᱚᱴᱟ ᱛᱮᱜᱮ ᱵᱮᱥᱟ᱾